ᱦᱟᱭ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱨᱮ ᱵᱟᱲᱟᱭᱟᱵᱚ ᱵᱮᱥ ᱥᱠᱨᱤᱱ ᱨᱮᱠᱚᱨᱰᱟᱨ ᱮᱯ ᱚᱠᱟ ᱠᱟᱱᱟ, ᱚᱠᱟ ᱥᱠᱨᱤᱱ ᱨᱮᱠᱚᱨᱰᱟᱨ ᱮᱯ ᱤᱭᱩᱡᱽ ᱞᱮᱠᱷᱟᱱ ᱵᱷᱟᱜᱤᱜᱼᱟ, ᱤᱧ ᱚᱠᱟ ᱥᱠᱨᱤᱱ ᱨᱮᱠᱚᱨᱰᱟᱨ ᱤᱧ ᱤᱭᱩᱡᱽ ᱜᱮᱭᱟ, ᱟᱯᱮ ᱚᱠᱟ ᱥᱠᱨᱤᱱ ᱨᱮᱠᱚᱨᱰᱟᱨ ᱤᱭᱩᱡᱽ ᱞᱮᱠᱷᱟᱱ ᱵᱷᱟᱜᱤᱜᱼᱟ᱾ ᱟᱹᱰᱤ ᱜᱟᱱ ᱤᱧ ᱞᱮᱠᱟᱱ ᱟᱭᱢᱟ ᱤᱭᱩᱴᱩᱵᱟᱨ ᱢᱮᱱᱟᱜ ᱯᱮᱭᱟ, ᱟᱠᱚ ᱥᱠᱨᱤᱱ ᱨᱮᱠᱚᱨᱰᱟᱨ ᱜᱮ ᱠᱚᱨᱟᱭᱟᱠᱚ ᱪᱮᱠᱟ ᱠᱟᱛᱮ ᱤᱱᱟᱹ ᱜᱮ ᱵᱟᱠᱚ ᱵᱟᱲᱟᱭᱟᱠᱚ᱾ ᱛᱚ ᱱᱟᱣᱟ ᱤᱭᱩᱴᱩᱵᱟᱨ ᱞᱟᱹᱜᱤᱫ ᱟᱹᱰᱤ ᱜᱟᱱ ᱦᱮᱞᱯᱯᱷᱩᱞᱚᱜᱼᱟ, ᱪᱮᱠᱟ ᱠᱟᱛᱮ ᱥᱠᱨᱤᱱ ᱨᱮᱠᱚᱨᱰ ᱠᱚᱨᱟᱣ ᱦᱩᱭᱩᱜᱼᱟ ᱯᱩᱨᱟᱹ ᱥᱴᱮᱯ ᱴᱩ ᱥᱴᱮᱯ ᱱᱤᱭᱟᱹ ᱵᱷᱤᱰᱤᱭᱳ ᱨᱤᱧ ᱫᱮᱠᱷᱟᱣ ᱟᱯᱮᱭᱟ ᱟᱨ ᱞᱟᱹᱭ ᱟᱯᱮᱭᱟᱹᱧ ᱪᱮᱠᱟ ᱠᱟᱛᱮ ᱠᱚᱨᱟᱣ ᱦᱩᱭᱩᱜ ᱛᱟᱯᱮᱭᱟ᱾ ᱱᱟᱣᱟ ᱤᱭᱩᱴᱩᱵᱟᱨ ᱞᱟᱹᱜᱤᱫ ᱟᱹᱰᱤ ᱜᱟᱱ ᱜᱮ ᱦᱮᱞᱯᱯᱷᱩᱞᱚᱜᱼᱟ᱾ ᱟᱹᱰᱤ ᱜᱟᱱ ᱟᱭᱢᱟ ᱤᱭᱩᱴᱩᱵᱟᱨ ᱢᱮᱱᱟᱜ ᱠᱚᱣᱟ, ᱵᱟᱨᱭᱟ ᱢᱳᱵᱟᱭᱤᱞ ᱛᱮ ᱟᱠᱚ ᱴᱷᱮᱱ ᱛᱟᱦᱮᱱᱟ, ᱛᱚ ᱟᱠᱚ ᱪᱤᱠᱟᱹᱭ ᱜᱮᱭᱟ ᱠᱚ, ᱢᱤᱫᱴᱤᱡ ᱢᱳᱵᱟᱭᱤᱞ ᱨᱮ ᱡᱟᱥᱴ ᱫᱮᱠᱷᱟᱭᱟᱠᱚ ᱚᱱᱟ ᱪᱮᱫᱠᱟ ᱚᱞ ᱦᱮᱱᱟᱜᱼᱟ, ᱛᱚ ᱟᱨ ᱢᱤᱫᱴᱤᱡ ᱢᱳᱵᱟᱭᱤᱞ ᱛᱮ ᱚᱱᱟ ᱵᱷᱤᱰᱤᱭᱳ ᱨᱮᱠᱚᱨᱰᱤᱝ ᱟᱠᱚ᱾ ᱵᱷᱤᱰᱤᱭᱳ ᱨᱮᱠᱚᱨᱰᱤᱝ ᱞᱮᱠᱷᱟᱱ ᱪᱤᱠᱟᱹᱜᱼᱟ, ᱵᱷᱤᱰᱤᱭᱳ ᱠᱚ ᱵᱷᱟᱜᱤ ᱵᱟᱝ ᱧᱮᱞᱚᱜᱼᱟ᱾ ᱛᱚ ᱤᱱᱟᱹ ᱠᱷᱟᱹᱛᱤᱨ ᱪᱤᱠᱟᱹᱭᱟᱯᱮ, ᱤᱱᱠᱟᱹ ᱫᱚ ᱟᱯᱮ ᱠᱚᱨᱟᱣ ᱜᱮ ᱮᱠᱵᱟᱨᱮ ᱵᱟᱝ ᱦᱩᱭᱩᱜ ᱛᱟᱯᱮᱭᱟ᱾ ᱟᱯᱮ ᱚᱱᱟ ᱠᱷᱟᱹᱛᱤᱨ ᱛᱮ ᱟᱯᱮ ᱪᱤᱠᱟᱹᱭᱟᱯᱮ, ᱢᱤᱫᱴᱤᱡ ᱛᱟᱹᱨᱤᱠᱟ ᱪᱮᱫ ᱦᱮᱱᱟᱜᱼᱟ, ᱥᱠᱨᱤᱱ ᱨᱮᱠᱚᱨᱰᱟᱨ ᱮᱯ ᱤᱭᱩᱡᱽ ᱟᱯᱮ᱾ ᱛᱚ ᱚᱠᱟ ᱥᱠᱨᱤᱱ ᱨᱮᱠᱚᱨᱰᱟᱨ ᱤᱭᱩᱡᱽ ᱟᱯᱮ, ᱤᱧ ᱚᱠᱟ ᱥᱠᱨᱤᱱ ᱨᱮᱠᱚᱨᱰᱟᱨ ᱤᱭᱩᱡᱽ ᱜᱮᱭᱟ ᱚᱱᱟ ᱦᱚᱸ ᱟᱯᱮᱧ ᱫᱮᱠᱷᱟᱣ ᱟᱯᱮᱭᱟ᱾ ᱫᱮᱞᱟ ᱛᱚᱵᱮ ᱱᱤᱛᱚᱜ ᱢᱳᱵᱟᱭᱤᱞ ᱥᱠᱨᱤᱱ ᱨᱮ ᱪᱟᱞᱟᱜ ᱟᱵᱚ᱾ ᱛᱚ ᱢᱳᱵᱟᱭᱤᱞ ᱥᱠᱨᱤᱱ ᱪᱟᱞᱟᱣ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ, ᱱᱤᱭᱟᱹ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱚᱜ ᱯᱮ, ᱟᱨ ᱡᱟᱦᱟᱸᱭ ᱥᱟᱵᱥᱠᱨᱟᱭᱤᱵ ᱠᱟᱛᱮ ᱩᱱᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ Welcome back ᱜᱟᱛᱮ ᱠᱚ, ᱚᱱᱟ ᱫᱮᱠᱷᱟ ᱞᱟᱹᱜᱤᱫ ᱱᱤᱛᱚᱜ ᱢᱳᱵᱟᱭᱤᱞ ᱥᱠᱨᱤᱱ ᱪᱟᱞᱟᱜᱼᱟ᱾ ᱱᱤᱛᱚᱜ ᱢᱳᱵᱟᱭᱤᱞ ᱥᱠᱨᱤᱱ ᱫᱮᱠᱷᱟᱣ ᱯᱮ ᱪᱤᱠᱟᱹ ᱠᱟᱛᱮ ᱥᱠᱨᱤᱱ ᱨᱮᱠᱚᱨᱰᱟᱨ ᱠᱚᱨᱟᱣ ᱯᱮ ᱟᱨ ᱤᱭᱩᱡᱽ ᱟᱯᱮ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱫᱮᱠᱷᱟᱣ ᱯᱮᱭᱟ᱾ ᱫᱮᱞᱟ ᱛᱚᱵᱮ ᱱᱤᱛᱚᱜ ᱢᱳᱵᱟᱭᱤᱞ ᱥᱠᱨᱤᱱ ᱧᱮᱞ ᱞᱮᱜᱮ ᱵᱚ᱾ ᱤᱧ ᱱᱤᱛᱚᱜ ᱢᱳᱵᱟᱭᱤᱞ ᱥᱠᱨᱤᱱ ᱨᱮ ᱦᱮᱡ ᱟᱠᱟᱱᱟ᱾ ᱧᱮᱞ ᱯᱮ, ᱤᱧ ᱚᱠᱟ ᱥᱠᱨᱤᱱ ᱨᱮᱠᱚᱨᱰᱟᱨ ᱤᱭᱩᱡᱽ ᱜᱮᱭᱟ ᱚᱱᱟ ᱟᱯᱮ ᱥᱟᱢᱟᱝ ᱨᱮᱜᱮ ᱫᱚᱦᱚ ᱟᱠᱟᱫᱟᱹᱧ᱾ ᱧᱮᱞ ᱢᱮ, ᱚᱱᱮ ᱚᱱᱟ ᱮᱠᱥ ᱨᱮᱠᱚᱨᱰᱟᱨ ᱜᱮ ᱤᱧ ᱤᱭᱩᱡᱽ ᱜᱮᱭᱟᱹᱧ᱾ ᱟᱯᱮ ᱚᱱᱮ ᱚᱱᱟ ᱥᱠᱨᱤᱱ ᱨᱮᱠᱚᱨᱰᱟᱨ ᱤᱭᱩᱡᱽ ᱫᱟᱲᱮᱭᱟᱜᱼᱟ ᱯᱮ, ᱱᱚᱣᱟ ᱥᱠᱨᱤᱱ ᱨᱮᱠᱚᱨᱰᱟᱨ ᱵᱷᱟᱜᱮ ᱜᱮᱭᱟ᱾ ᱟᱯᱮ ᱪᱤᱠᱟᱹ ᱠᱟᱛᱮ ᱱᱚᱣᱟ ᱰᱟᱣᱩᱱᱞᱳᱰ ᱟᱯᱮ, ᱤᱧ ᱯᱞᱮ ᱥᱴᱳᱨ ᱨᱤᱧ ᱤᱫᱤᱭᱮᱫ ᱯᱮᱭᱟ᱾ ᱧᱮᱞ ᱯᱮ, ᱯᱞᱮ ᱥᱴᱳᱨ ᱨᱮ ᱞᱟᱲᱟᱭ ᱫᱚ ᱱᱤᱛᱚᱜ᱾ ᱯᱞᱮ ᱥᱴᱳᱨ ᱞᱟᱲᱟ ᱠᱟᱛᱮ ᱟᱯᱮ ᱮᱠᱥ ᱨᱮᱠᱚᱨᱰᱟᱨ, ᱮᱠᱥ ᱨᱮᱠᱚᱨᱰᱟᱨ ᱦᱚᱸ, ᱚᱱᱮ ᱚᱱᱟ ᱮᱠᱥ ᱨᱮᱠᱚᱨᱰᱟᱨ ᱦᱚᱸ ᱚᱞ ᱫᱟᱲᱮᱭᱟᱜᱼᱟ ᱯᱮ᱾ ᱚᱞ ᱠᱟᱛᱮ ᱥᱟᱨᱪ ᱫᱟᱲᱮᱭᱟᱜᱼᱟ ᱯᱮ᱾ ᱥᱟᱨᱪ ᱠᱟᱛᱮ ᱧᱮᱞ ᱯᱮ, ᱯᱷᱟᱥᱴ ᱨᱮᱜᱮ ᱦᱤᱡᱩᱜᱼᱟ ᱮᱠᱥ ᱨᱮᱠᱚᱨᱰᱟᱨ᱾ ᱟᱯᱮ ᱚᱱᱮ ᱚᱱᱟ ᱮᱯ ᱰᱟᱣᱩᱱᱞᱳᱰ ᱫᱟᱲᱮᱭᱟᱜᱼᱟ ᱯᱮ᱾ ᱨᱮᱴᱤᱝ ᱧᱮᱞ ᱯᱮ, 4.7, 1 ᱢᱤᱞᱤᱭᱚᱱ ᱪᱮᱛᱟᱱ ᱨᱮ ᱨᱤᱵᱷᱤᱭᱩ ᱠᱟᱫᱟ ᱠᱚ᱾ ᱡᱟᱥᱴ 16 MB ᱨᱮᱱᱟᱜ ᱠᱟᱱᱟ᱾ ᱟᱨ ᱧᱮᱞ ᱯᱮ, ᱰᱟᱣᱩᱱᱞᱳᱰ ᱠᱟᱫᱟ ᱠᱚ, ᱧᱮᱞ ᱯᱮ, 50 ᱢᱤᱞᱤᱭᱚᱱ ᱠᱷᱚᱱᱟᱜ ᱡᱟᱹᱥᱛᱤ ᱰᱟᱣᱩᱱᱞᱳᱰ ᱠᱟᱫᱟ ᱠᱚ᱾ ᱚᱱᱟ ᱨᱮᱱᱟᱜ ᱧᱮᱞ ᱯᱮ, ᱟᱨᱚ ᱞᱟᱛᱟᱨ ᱟᱹᱰᱤ ᱜᱟᱱ ᱥᱠᱨᱤᱱ ᱨᱮᱠᱚᱨᱰᱟᱨ ᱦᱮᱡ ᱟᱠᱟᱱᱟ᱾ ᱟᱯᱮ ᱡᱟᱦᱟᱸᱴᱟᱜ ᱜᱮ ᱤᱭᱩᱡᱽ ᱫᱟᱲᱮᱭᱟᱜᱼᱟ ᱯᱮ᱾ ᱛᱚᱵᱮ ᱤᱧ ᱫᱚ ᱤᱱᱟᱹ ᱚᱱᱮ ᱮᱠᱥ ᱨᱮᱠᱚᱨᱰᱟᱨ ᱚᱱᱮ ᱚᱱᱟ ᱜᱮ ᱤᱭᱩᱡᱽ ᱜᱮᱭᱟ᱾ ᱛᱚ ᱟᱯᱮ ᱤᱱᱟᱹ ᱮᱠᱥ ᱨᱮᱠᱚᱨᱰᱟᱨ ᱥᱟᱨᱪ ᱫᱟᱲᱮᱭᱟᱜᱼᱟ ᱯᱮ ᱚᱞ ᱠᱟᱛᱮ ᱦᱚᱸ, ᱟᱵᱟᱨ ᱚᱱᱠᱟ ᱦᱚᱸ ᱥᱟᱨᱪ ᱫᱟᱲᱮᱭᱟᱜᱼᱟ ᱯᱮ, screen recorder, SC screen recorder, screen recorder, ᱚᱱᱮ ᱚᱱᱠᱟ ᱚᱞ ᱠᱟᱛᱮ ᱦᱚᱸ ᱥᱟᱨᱪ ᱫᱟᱲᱮᱭᱟᱜᱼᱟ ᱯᱮ᱾ ᱚᱱᱠᱟ ᱚᱞ ᱠᱟᱛᱮ ᱧᱮᱞ ᱯᱮ, ᱚᱸᱰᱮ ᱧᱮᱞ ᱯᱮ, ᱚᱱᱮ ᱚᱱᱟ 2020 ᱵᱮᱥᱴ, ᱚᱱᱮ ᱚᱱᱟ ᱮᱯ ᱦᱚᱸ ᱟᱯᱮ ᱰᱟᱣᱩᱱᱞᱳᱰ ᱫᱟᱲᱮᱭᱟᱜᱼᱟ ᱯᱮ᱾ ᱚᱱᱮ ᱚᱱᱟ ᱫᱚ 2020, ᱚᱱᱮ ᱚᱱᱟ ᱥᱠᱨᱤᱱ ᱨᱮᱠᱚᱨᱰᱟᱨ ᱦᱚᱸ ᱧᱮᱞ ᱯᱮ, ᱨᱮᱴᱤᱝ ᱦᱚᱸ ᱧᱮᱞ ᱯᱮ, ᱨᱮᱴᱤᱝ ᱦᱚᱸ ᱵᱷᱟᱜᱮ ᱜᱮᱭᱟ᱾ ᱰᱟᱣᱩᱱᱞᱳᱰ ᱠᱟᱫᱟ ᱠᱚ ᱧᱮᱞ ᱯᱮ, 50 ᱢᱤᱞᱤᱭᱚᱱ ᱠᱷᱚᱱᱟᱜ ᱡᱟᱹᱥᱛᱤ ᱜᱮ ᱰᱟᱣᱩᱱᱞᱳᱰ ᱠᱟᱫᱟ ᱯᱮ᱾ ᱡᱟᱥᱴ 25 MB ᱨᱮᱱᱟᱜ ᱠᱟᱱᱟ᱾ 7 ᱞᱟᱠᱷ ᱠᱷᱚᱱᱟᱜ ᱡᱟᱹᱥᱛᱤ ᱨᱤᱵᱷᱤᱭᱩ ᱠᱟᱫᱟ ᱠᱚ᱾ ᱚᱱᱮ ᱚᱱᱟ ᱮᱯ ᱦᱚᱸ ᱵᱷᱟᱹᱜᱤ ᱮᱯ ᱠᱟᱱᱟ, ᱚᱱᱮ ᱚᱱᱟ ᱮᱯ ᱦᱚᱸ ᱟᱯᱮ ᱰᱟᱣᱩᱱᱞᱳᱰ ᱫᱚᱦᱚ ᱫᱟᱲᱮᱭᱟᱜᱼᱟ ᱯᱮ᱾ ᱛᱚ ᱰᱟᱣᱩᱱᱞᱳᱰ ᱠᱟᱛᱮ ᱚᱱᱟ ᱮᱯ ᱛᱮ ᱟᱯᱮ ᱵᱷᱤᱰᱤᱭᱳ ᱨᱮᱠᱚᱨᱰᱤᱝ ᱫᱟᱲᱮᱭᱟᱜᱼᱟ ᱯᱮ᱾ ᱤᱧ ᱫᱚ ᱚᱱᱮ ᱚᱱᱟ ᱥᱠᱨᱤᱱ ᱨᱮᱠᱚᱨᱰᱟᱨ ᱮᱯ ᱤᱧ ᱰᱟᱣᱩᱱᱞᱳᱰ ᱠᱟᱫᱟ᱾ ᱤᱧᱟᱹᱜ ᱫᱚ ᱱᱚᱣᱟ ᱜᱮ ᱢᱚᱱᱮ ᱤᱧᱟᱹᱜ ᱫᱚ ᱵᱮᱥᱴ ᱠᱟᱱ ᱛᱤᱧᱟᱹ᱾ ᱛᱚ ᱚᱱᱟ ᱠᱷᱟᱹᱛᱤᱨ ᱛᱮ ᱤᱧ ᱫᱚ ᱱᱚᱣᱟ ᱮᱯ ᱜᱤᱧ ᱤᱭᱩᱡᱽ ᱜᱮᱭᱟ᱾ ᱚᱱᱮ ᱚᱱᱟ ᱮᱯ ᱴᱟᱜ ᱧᱮᱞ ᱢᱮ ᱯᱮ ᱛᱚ, ᱚᱱᱮ ᱚᱱᱟ ᱮᱯ ᱴᱟᱜ ᱤᱧᱤᱧ ᱤᱭᱩᱡᱽ ᱜᱮᱭᱟ᱾ ᱧᱮᱞ ᱢᱮ ᱯᱮ, ᱤᱧ ᱳᱯᱮᱱ ᱠᱟᱛᱮᱧ ᱫᱮᱠᱷᱟᱣ ᱟᱯᱮ ᱠᱟᱱᱟ ᱡᱟᱥᱴ᱾ ᱟᱯᱮ ᱚᱱᱮ ᱚᱱᱠᱟ ᱰᱟᱣᱩᱱᱞᱳᱰ ᱟᱯᱮ, ᱰᱟᱣᱩᱱᱞᱳᱰ ᱠᱟᱛᱮ ᱳᱯᱮᱱ ᱜᱚᱫ ᱠᱟᱜ ᱯᱮ᱾ ᱳᱯᱮᱱ ᱟᱯᱮ, ᱡᱟᱥᱴ ᱥᱮᱴᱤᱝ ᱨᱮᱧ ᱤᱫᱤᱭᱮᱫ ᱯᱮᱭᱟ᱾ ᱧᱮᱞ ᱯᱮ, ᱨᱮᱥᱩᱞᱮᱥᱚᱱ ᱠᱚᱭᱚᱜ ᱯᱮ, ᱟᱯᱮ ᱱᱚᱰᱮ ᱪᱮᱫ ᱞᱮᱠᱟᱱ ᱠᱳᱣᱟᱞᱤᱴᱤ ᱨᱮᱱᱟᱜ ᱵᱷᱤᱰᱤᱭᱳ ᱨᱮᱠᱚᱨᱰᱤᱝ ᱟᱯᱮ, ᱟᱯᱮ ᱱᱚᱝᱠᱟ ᱤᱭᱟᱹ ᱫᱟᱲᱮᱭᱟᱜᱼᱟ ᱯᱮ, HD quality ᱫᱟᱲᱮᱭᱟᱜᱼᱟ ᱯᱮ, 1080, 720, 540, ᱚᱱᱠᱟ ᱠᱟᱛᱮ ᱟᱯᱮ ᱥᱮᱴᱤᱝ ᱫᱟᱲᱮᱭᱟᱜᱼᱟ ᱯᱮ᱾ ᱚᱱᱮ ᱚᱱᱟ ᱥᱮᱴᱤᱝ ᱠᱚ ᱟᱯᱮ ᱴᱷᱤᱠ ᱫᱟᱲᱮᱭᱟᱜᱼᱟ ᱯᱮ᱾ ᱛᱚ ᱟᱯᱮ ᱱᱚᱰᱮ ᱱᱚᱝᱠᱟ ᱠᱟᱛᱮ ᱤᱭᱟᱹ ᱟᱯᱮ, ᱱᱚᱰᱮ ᱥᱮᱴᱤᱝ ᱠᱚ ᱢᱮᱱᱟᱜᱼᱟ, ᱱᱚᱰᱮ ᱟᱯᱮ ᱧᱮᱞ ᱟᱯᱮ, ᱱᱚᱣᱟ ᱧᱮᱞ ᱠᱟᱛᱮ ᱟᱯᱮ ᱴᱷᱤᱠ ᱜᱚᱫ ᱠᱟᱜᱼᱟ ᱯᱮ᱾ ᱤᱧ ᱫᱚ ᱩᱱᱟᱹᱜ ᱵᱟᱝ ᱫᱮᱠᱷᱟ, ᱵᱷᱤᱰᱤᱭᱳ ᱡᱟᱥᱴ ᱮᱢᱱᱤ ᱛᱮ ᱥᱮᱬᱟᱜ ᱠᱟᱱᱟ, ᱟᱨᱚ ᱥᱮᱬᱟᱜᱼᱟ ᱡᱟᱹᱥᱛᱤ ᱢᱟ ᱞᱟᱹᱭ᱾ ᱟᱯᱮ ᱚᱱᱮ ᱚᱱᱟ ᱮᱯ ᱰᱟᱣᱩᱱᱞᱳᱰ ᱠᱟᱛᱮ ᱟᱯᱮ ᱥᱠᱨᱤᱱ ᱨᱮᱠᱚᱨᱰᱟᱨ ᱠᱚᱨᱟᱣ ᱫᱟᱲᱮᱭᱟᱜᱼᱟ ᱯᱮ, ᱴᱷᱤᱠ ᱜᱮᱭᱟ᱾ ᱤᱧ ᱱᱚᱣᱟ ᱨᱮᱱᱟᱜ ᱨᱮᱴᱤᱝ ᱵᱟᱝ ᱮᱢ ᱠᱟᱫᱟ, ᱛᱚ ᱨᱮᱴᱤᱝ ᱧᱮᱞᱮᱫ ᱯᱮ ᱛᱚ, ᱨᱮᱴᱤᱝ 4.7, 1 ᱢᱤᱞᱤᱭᱚᱱ ᱠᱷᱚᱱ ᱡᱟᱹᱥᱛᱤ ᱨᱤᱵᱷᱤᱭᱩ ᱠᱟᱫᱟ ᱠᱚ᱾ ᱛᱚ ᱮᱯ ᱴᱟ ᱵᱷᱟᱜᱤ ᱜᱮ, ᱧᱮᱞᱮᱫ ᱯᱮ ᱛᱚ, perfect app the recording screen video taking, ᱚᱱᱟ ᱮᱯ ᱵᱷᱟᱜᱤᱭᱟ᱾ ᱟᱯᱮ ᱱᱚᱣᱟ ᱮᱯ ᱤᱭᱩᱡᱽ ᱫᱟᱲᱮᱭᱟᱜᱼᱟ ᱯᱮ, ᱤᱧ ᱱᱚᱣᱟ ᱮᱯ ᱜᱤᱧ ᱤᱭᱩᱡᱽ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱤᱱᱟᱹ ᱫᱷᱟᱹᱵᱤᱡ ᱜᱮ ᱛᱟᱦᱮᱸ ᱠᱟᱱᱟ᱾ ᱧᱮᱞᱟᱜ ᱢᱮᱭᱟ ᱯᱮ, ᱧᱮᱞᱟᱜ ᱢᱮᱭᱟ ᱯᱮ, ᱤᱧ ᱱᱚᱣᱟ ᱥᱠᱨᱤᱱ ᱨᱮᱠᱚᱨᱰᱟᱨ ᱜᱤᱧ ᱤᱭᱩᱡᱽ ᱜᱮᱭᱟ᱾ ᱤᱧᱟᱹᱜ ᱯᱨᱚᱛᱛᱮᱠᱴᱤ ᱵᱷᱤᱰᱤᱭᱳ ᱨᱮᱜᱮ ᱱᱚᱣᱟ ᱥᱠᱨᱤᱱ ᱨᱮᱠᱚᱨᱰᱟᱨ ᱛᱮᱜᱮ ᱤᱭᱩᱡᱽ ᱠᱟᱛᱮ ᱤᱧ ᱵᱷᱤᱰᱤᱭᱳ ᱨᱮ ᱟᱯᱞᱳᱰ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱤᱱᱰ ᱠᱟᱜ ᱠᱟᱱᱟ᱾